ᱦᱟᱴ ᱵᱟᱡᱟᱨ, ᱠᱩᱲᱤ ᱪᱷᱟᱢᱰᱟ ᱞᱟᱛᱟᱨ, ᱜᱚᱴᱟᱧ ᱯᱟᱱᱛᱮ ᱢᱮᱭᱟ, ᱮᱱᱦᱚᱸ ᱵᱟᱭᱮᱢ ᱧᱟᱯᱟᱢ, ᱮᱱᱦᱚᱸ ᱪᱮᱫᱟᱜ ᱢᱟᱥᱮ ᱩᱱᱟᱹᱜ ᱜᱟᱢᱟᱢ? ᱯᱚᱨᱫᱮᱥᱤᱭᱟ, ᱯᱚᱨᱫᱮᱥᱤᱭᱟ, ᱪᱮᱫ ᱥᱟᱹᱨᱤ ᱜᱮᱭᱟ? ᱯᱚᱨᱫᱮᱥᱤᱭᱟ, ᱪᱮᱫ ᱥᱟᱹᱨᱤ ᱜᱮᱭᱟ? ᱮᱲᱮ ᱠᱟᱛᱷᱟ ᱟᱞᱚᱢ ᱨᱚᱲ, ᱟᱢ ᱫᱚ ᱵᱟᱢ ᱵᱷᱟᱹᱜᱤᱭᱟ᱾ ᱛᱚ ᱡᱚᱦᱟᱨ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱥᱟ ᱫᱟᱹᱧ ᱢᱚᱡᱽ ᱜᱮ ᱢᱮᱱᱟᱜ ᱯᱮ ᱡᱟᱹᱱᱤᱡ ᱟᱨ ᱢᱚᱡᱽ ᱜᱮᱵᱚᱱ ᱛᱟᱦᱮᱸ ᱞᱮᱱ ᱠᱷᱟᱡ ᱜᱮ᱾ ᱛᱚ ᱜᱟᱛᱮ ᱠᱚ, ᱟᱹᱰᱤ ᱫᱷᱟᱢᱟᱠᱟᱫᱟᱨ ᱵᱷᱤᱰᱤᱭᱳ ᱟᱹᱜᱩ ᱛᱮ ᱦᱮᱡ ᱥᱮᱴᱮᱨ ᱠᱟᱱᱟ, ᱡᱟᱦᱟᱸ ᱫᱚ ᱟᱹᱰᱤ ᱥᱟᱨᱟ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ ᱟᱨ ᱟᱹᱰᱤ ᱢᱚᱡᱽ ᱜᱮ ᱛᱮᱦᱮᱧ ᱜᱮᱠᱚ ᱨᱤᱞᱤᱡᱽ ᱠᱟᱫᱟ ᱱᱤᱛ ᱧᱚᱜ ᱜᱮ, ᱡᱟᱦᱟᱸ ᱫᱚ 15-20 ᱢᱤᱱᱤᱴ ᱦᱩᱭᱩᱜ ᱠᱟᱱᱟ᱾ ᱛᱚ ᱚᱱᱟᱜᱮ ᱛᱮᱦᱮᱧᱟᱜ ᱟᱯᱰᱮᱴ ᱫᱚᱧ ᱞᱟᱹᱭ ᱟᱵᱚᱱᱟ᱾ ᱫᱟᱭᱟ ᱠᱚ ᱢᱩᱪᱟᱹᱫ ᱨᱮ ᱡᱚᱲᱟᱣ ᱛᱟᱦᱮᱱ ᱛᱟᱵᱚᱱ ᱯᱮ, ᱪᱮᱫ ᱪᱮᱱᱮᱞ ᱠᱚ ᱨᱤᱞᱤᱡᱽ ᱛᱟᱵᱚᱱᱟ, ᱪᱤᱞᱤ ᱠᱚ ᱠᱟᱹᱢᱤ ᱠᱟᱫ ᱛᱟᱵᱚᱱᱟ ᱟᱨ ᱥᱮᱨᱮᱧ ᱧᱩᱛᱩᱢ ᱪᱮᱫ ᱠᱟᱱᱟ, ᱛᱚ ᱯᱩᱨᱟᱹ ᱰᱤᱴᱮᱞᱥ ᱛᱮᱵᱚᱱ ᱵᱟᱲᱟᱭ ᱧᱟᱢᱟ᱾ ᱮᱱᱦᱚᱸ ᱵᱟᱭᱮᱢ ᱧᱟᱯᱟᱢ, ᱮᱱᱦᱚᱸ ᱪᱮᱫᱟᱜ ᱢᱟᱥᱮ ᱩᱱᱟᱹᱜ ᱜᱟᱢᱟᱢ? ᱯᱚᱨᱫᱮᱥᱤᱭᱟ, ᱯᱚᱨᱫᱮᱥᱤᱭᱟ, ᱪᱮᱫ ᱥᱟᱹᱨᱤ ᱜᱮᱭᱟ? ᱯᱚᱨᱫᱮᱥᱤᱭᱟ, ᱪᱮᱫ ᱥᱟᱹᱨᱤ ᱜᱮᱭᱟ? ᱮᱲᱮ ᱠᱟᱛᱷᱟ ᱟᱞᱚᱢ ᱨᱚᱲ, ᱟᱢ ᱫᱚ ᱵᱟᱢ ᱵᱷᱟᱹᱜᱤᱭᱟ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱡᱚᱢᱠᱟᱣ ᱜᱮ ᱟᱹᱭᱠᱟᱹᱣ ᱮᱱᱟ, ᱢᱚᱱᱮ ᱨᱮᱦᱚᱸ ᱟᱹᱰᱤ ᱨᱟᱹᱥᱠᱟᱹ ᱜᱮ ᱟᱹᱭᱠᱟᱹᱣ ᱮᱱᱟ᱾ ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱫᱟ ᱯᱚᱨᱫᱮᱥᱤᱭᱟ, ᱡᱟᱦᱟᱸ ᱫᱚ ᱟᱹᱰᱤ ᱢᱚᱡᱽ ᱠᱚᱲᱟᱭ ᱥᱮᱨᱮᱧ ᱮᱫᱟ ᱯᱚᱨᱫᱮᱥᱤᱭᱟ᱾ ᱛᱚ ᱚᱱᱠᱟ ᱦᱤᱱᱫᱤ ᱨᱮᱭᱟᱜ ᱞᱮᱠᱟ ᱟᱸᱡᱚᱢᱚᱜ ᱠᱟᱱᱟ ᱱᱤᱭᱟᱹ ᱥᱮᱨᱮᱧ, ᱛᱚ ᱚᱱᱠᱟ ᱜᱮ ᱴᱟᱭᱴᱮᱞ ᱠᱚ ᱮᱢ ᱠᱟᱫ ᱛᱟᱵᱚᱱᱟ ᱯᱚᱨᱫᱮᱥᱤᱭᱟ᱾ ᱟᱨ ᱦᱤᱨᱳ ᱟᱨ ᱦᱤᱨᱳᱭᱤᱱ ᱠᱤᱱ ᱠᱟᱹᱢᱤ ᱠᱟᱫᱟ ᱴᱩᱭᱞᱟᱹ ᱥᱟᱹᱫᱷᱩ, ᱡᱟᱦᱟᱸ ᱫᱚ ᱯᱨᱚᱫᱤᱯ ᱠᱤᱥᱠᱩ ᱠᱚ ᱢᱮᱱ ᱫᱟᱲᱮᱭᱟᱜᱼᱟ, ᱥᱟᱶᱛᱮ ᱯᱟᱢᱯᱟ ᱢᱩᱨᱢᱩ᱾ ᱛᱚ ᱱᱩᱠᱤᱱᱟᱜ ᱡᱩᱲᱤ ᱟᱹᱰᱤ ᱢᱚᱡᱽ ᱛᱟᱦᱮᱱᱟ, ᱛᱚ ᱚᱱᱟ ᱤᱭᱠᱟᱹᱛᱮ ᱱᱤᱭᱟᱹ ᱵᱷᱤᱰᱤᱭᱳ ᱨᱮᱦᱚᱸ ᱱᱩᱠᱤᱱ ᱜᱮᱠᱤᱱ ᱮᱱᱮᱡ ᱥᱮᱨᱮᱧ ᱠᱟᱫ ᱛᱟᱵᱚᱱᱟ᱾ ᱟᱨ ᱥᱤᱝᱜᱟᱨ ᱫᱚ ᱠᱟᱱ ᱛᱟᱵᱚᱱᱟᱭ ᱢᱚᱢᱛᱟ ᱥᱚᱨᱮᱱ ᱥᱟᱶᱛᱮ ᱢᱟᱢᱯᱤ ᱥᱚᱨᱮᱱ, ᱟᱨ ᱠᱚᱢᱯᱳᱡᱽ ᱠᱟᱛᱮ ᱱᱚᱰᱮ ᱫᱚ ᱞᱟᱹᱛᱯᱤᱛ ᱠᱤᱥᱠᱩ᱾ ᱢᱮᱡᱤᱠ ᱯᱨᱳᱜᱨᱟᱢ ᱠᱟᱜ ᱛᱟᱦᱮᱱᱟ ᱰᱤᱡᱮ ᱚᱵᱤᱱᱟᱥ, ᱡᱟᱦᱟᱸ ᱫᱚ ᱟᱹᱰᱤ ᱢᱚᱡᱽ ᱢᱮᱡᱤᱠ ᱠᱚ ᱮᱢ ᱵᱟᱲᱟ ᱠᱟᱜ ᱛᱟᱦᱮᱱᱟ᱾ ᱟᱨ ᱥᱟᱶᱛᱮ ᱰᱚᱯ ᱠᱟᱜ ᱛᱟᱵᱚᱱᱟ ᱱᱤᱭᱟᱹ ᱫᱚ ᱠᱮᱢᱮᱨᱟ ᱣᱟᱞᱟ ᱥᱟᱸᱜᱟᱛ ᱜᱮ, ᱟᱨ ᱰᱟᱭᱨᱮᱠᱴᱚᱨ ᱟᱨ ᱠᱳᱨᱤᱭᱳᱜᱨᱟᱯᱷᱟᱨ ᱞᱮᱠᱟᱛᱮ ᱠᱟᱹᱢᱤ ᱠᱟᱜ ᱛᱟᱦᱮᱱᱟ ᱥᱩᱢᱚᱱᱛᱟ ᱢᱟᱨᱟᱱᱰᱤ᱾ ᱛᱚ ᱜᱟᱛᱮ ᱠᱚ, ᱱᱤᱭᱟᱹ ᱫᱚ ᱢᱮᱠᱟᱯ ᱢᱟᱥᱴᱟᱨ ᱞᱮᱠᱟᱛᱮ ᱢᱮᱱᱟᱭ ᱛᱟᱦᱮᱱᱟ ᱯᱟᱢᱯᱟ ᱢᱩᱨᱢᱩ, ᱡᱟᱦᱟᱸ ᱫᱚ ᱢᱮᱠᱟᱯ ᱵᱟᱲᱟ ᱠᱚᱣᱟ ᱟᱹᱰᱤ ᱢᱚᱡᱽ ᱢᱮᱦᱟ ᱠᱚ, ᱛᱚ ᱩᱱᱤ ᱠᱟᱱ ᱜᱮᱭᱟᱭ ᱯᱟᱢᱯᱟ ᱢᱩᱨᱢᱩ᱾ ᱟᱨ ᱱᱤᱭᱟᱹ ᱫᱚᱠᱚ ᱰᱟᱱᱥ ᱠᱟᱜ ᱛᱟᱵᱚᱱᱟ ᱦᱤᱨᱳ ᱵᱚᱭᱮᱥ ᱠᱷᱚᱡ᱾ ᱛᱚ ᱜᱟᱛᱮ ᱠᱚ, ᱱᱤᱭᱟᱹ ᱫᱚ ᱯᱷᱩᱞ ᱵᱷᱤᱰᱤᱭᱳ ᱠᱚ ᱨᱤᱞᱤᱡᱽ ᱪᱩᱠᱟᱹᱣ ᱠᱟᱫᱟ ᱛᱮᱦᱮᱧ ᱥᱮᱛᱟᱜ ᱜᱮ, ᱱᱚᱜᱼᱚᱭ 15-20 ᱢᱤᱱᱤᱴ ᱥᱮ ᱟᱫᱷᱟ ᱜᱷᱚᱱᱴᱟ ᱜᱟᱱ ᱞᱟᱜᱽᱵᱷᱟᱜᱽ ᱦᱩᱭᱩᱜ ᱠᱟᱱᱟ, ᱡᱟᱦᱟᱸ ᱫᱚ ᱥᱟᱱᱛᱷᱟᱞᱤ ᱢᱤᱭᱩᱡᱤᱠ ᱮᱵᱮᱞᱮᱵᱮᱞ ᱤᱭᱩᱴᱩᱵᱽ ᱪᱮᱱᱮᱞ ᱠᱚ ᱨᱤᱞᱤᱡᱽ ᱪᱩᱠᱟᱹᱣ ᱠᱟᱫᱟ, ᱡᱟᱦᱟᱸ ᱫᱚ ᱟᱹᱰᱤ ᱡᱚᱢᱠᱟᱣ ᱜᱮ ᱟᱹᱭᱠᱟᱹᱣ ᱮᱱᱟ, ᱢᱚᱱᱮ ᱨᱮᱦᱚᱸ ᱟᱹᱰᱤ ᱨᱟᱹᱥᱠᱟᱹ ᱜᱮᱧ ᱵᱩᱡᱷᱟᱹᱣ ᱠᱮᱫᱟ᱾ ᱪᱮᱫᱟᱜ ᱥᱮ ᱚᱱᱟ ᱵᱷᱤᱰᱤᱭᱳ ᱧᱮᱞ ᱢᱩᱪᱟᱹᱫ ᱠᱟᱛᱮ ᱛᱟᱨᱯᱚᱨᱮ ᱟᱯᱮ ᱟᱯᱰᱮᱴ ᱤᱧ ᱞᱟᱹᱭᱟᱫ ᱯᱮᱭᱟ᱾ ᱛᱚ ᱟᱹᱰᱤ ᱢᱚᱡᱽ ᱜᱮ ᱟᱹᱭᱠᱟᱹᱣ ᱠᱟᱱᱟ᱾ I hope ᱛᱮᱦᱮᱧᱟᱜ ᱵᱷᱤᱰᱤᱭᱳ ᱯᱮ ᱠᱩᱥᱤᱭᱟᱜ ᱜᱮᱭᱟ ᱡᱟᱹᱱᱤᱡ, ᱟᱨ ᱰᱤᱥᱠᱨᱤᱯᱥᱚᱱ ᱪᱮᱠ ᱛᱟᱵᱚᱱ ᱯᱮ ᱟᱨ ᱯᱷᱩᱞ ᱵᱷᱤᱰᱤᱭᱳ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ ᱦᱟᱸᱜ᱾ ᱟᱹᱰᱤ ᱢᱚᱡᱽ ᱜᱮ ᱟᱹᱭᱠᱟᱹᱣ ᱮᱱᱟ ᱟᱨ ᱟᱹᱰᱤ ᱢᱚᱡᱽ ᱠᱤᱱ ᱮᱠᱴᱤᱝ ᱠᱟᱫᱟ ᱱᱤᱭᱟᱹ ᱨᱮᱱ ᱦᱤᱨᱳ ᱦᱤᱨᱳᱭᱤᱱ᱾ ᱛᱚ ᱟᱹᱰᱤ ᱢᱚᱡᱽ ᱜᱮ ᱟᱹᱭᱠᱟᱹᱣ ᱮᱱᱟ᱾ ᱛᱚ ᱢᱟ ᱛᱚᱵᱮ ᱧᱮᱞ ᱛᱟᱵᱚᱱ ᱯᱮ, ᱯᱷᱩᱞ ᱵᱷᱤᱰᱤᱭᱳ ᱰᱤᱥᱠᱨᱤᱯᱥᱚᱱ ᱞᱟᱛᱟᱨ ᱨᱮ ᱢᱮᱱᱟᱜᱼᱟ᱾ ᱛᱚ ᱢᱟ ᱛᱚᱵᱮ ᱧᱟᱯᱟᱢ ᱵᱚᱱ ᱱᱮᱠᱥᱴ ᱵᱷᱤᱰᱤᱭᱳ ᱨᱮ᱾